ᱛᱤᱦᱤᱧ ᱫᱚ ᱥᱟᱹᱜᱟᱹᱲ ᱟᱨ ᱥᱟᱹᱜᱟᱹᱭ ᱜᱟᱹᱱᱟᱹᱴ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱛᱚ ᱥᱟᱹᱜᱟᱹᱲ ᱟᱨ ᱥᱟᱹᱜᱟᱹᱭ ᱜᱟᱹᱱᱟᱹᱴ ᱨᱮᱭᱟᱜ ᱠᱟᱛᱷᱟ ᱞᱮᱠᱟ ᱛᱮᱫᱚ ᱱᱚᱝᱠᱟᱱᱟᱜ ᱠᱟᱱᱟ ᱡᱮ ᱟᱹᱭᱟᱹᱛ ᱨᱮ ᱢᱩᱛᱟᱹᱱ ᱟᱨ ᱠᱟᱱᱣᱟᱨ ᱨᱮᱭᱟᱜ ᱛᱚᱯᱚᱞ ᱠᱟᱛᱷᱟ ᱫᱚ ᱢᱮᱱ ᱟᱠᱟᱱᱟ ᱥᱮ ᱞᱟᱹᱭ ᱟᱠᱟᱱᱟ᱾ ᱚᱱᱟ ᱠᱤᱱ ᱨᱮ ᱡᱟᱦᱟᱸ ᱥᱟᱹᱜᱟᱹᱭ ᱛᱟᱦᱮᱱ ᱫᱚ, ᱚᱱᱟ ᱥᱟᱹᱜᱟᱹᱭ ᱨᱮᱱᱟᱜ ᱞᱟᱹᱠᱛᱤ ᱫᱚ ᱵᱟᱹᱱᱩᱜᱼᱟ᱾ ᱱᱚᱰᱮ ᱫᱚ ᱞᱟᱹᱠᱛᱤ ᱢᱮᱱᱟᱜᱼᱟ, ᱥᱟᱹᱜᱟᱹᱲ ᱨᱮᱭᱟᱜ ᱜᱮ ᱞᱟᱹᱠᱛᱤ ᱫᱚ ᱢᱮᱱᱟᱜᱼᱟ᱾ ᱟᱫᱚ ᱥᱟᱹᱜᱟᱹᱲ ᱠᱚᱫᱚ, ᱛᱟᱦᱞᱮ ᱥᱟᱹᱜᱟᱹᱲ, ᱱᱚᱜᱼᱚᱭ ᱡᱮ ᱡᱟᱦᱟᱸ ᱥᱟᱹᱜᱟᱹᱲ ᱨᱮᱭᱟᱜ ᱠᱟᱛᱷᱟ ᱢᱮᱱ ᱦᱩᱭᱩᱜ ᱠᱟᱱᱟ, ᱥᱟᱹᱜᱟᱹᱲ ᱥᱮ ᱠᱟᱛᱷᱟ ᱫᱚ ᱠᱟᱱᱟ ᱥᱟᱸᱜᱟᱲ᱾ ᱱᱚᱜᱼᱚ ᱱᱚᱝᱠᱟ ᱩᱪᱨᱟᱹᱣ ᱫᱚ ᱠᱟᱱᱟ ᱥᱮ ᱩᱪᱪᱟᱨᱚᱱ ᱫᱚ ᱠᱟᱱᱟ᱾ ᱛᱚ ᱥᱟᱹᱜᱟᱹᱲ ᱫᱚ ᱚᱠᱟ ᱵᱚᱱ ᱢᱮᱛᱟᱜ ᱠᱟᱱᱟ? ᱥᱟᱹᱜᱟᱹᱲ ᱫᱚ ᱵᱟᱰᱟᱭ ᱟᱠᱟᱫ ᱜᱮᱭᱟ ᱯᱮ ᱡᱮ ᱥᱟᱹᱜᱟᱹᱲ ᱫᱚ ᱡᱟᱦᱟᱸ ᱵᱟᱨᱭᱟ ᱥᱮ ᱯᱮᱭᱟ ᱟᱹᱲᱟᱹ ᱢᱤᱫ ᱠᱟᱛᱮᱫ ᱡᱟᱦᱟᱸ ᱢᱤᱫᱴᱟᱝ ᱦᱩᱰᱤᱧ ᱢᱟᱪᱷᱟ ᱟᱹᱭᱟᱹᱛ ᱞᱮᱠᱟ ᱵᱩᱡᱷᱟᱹᱜᱼᱟ, ᱥᱮ ᱚᱱᱟᱜᱮ ᱫᱚᱲᱚ ᱦᱚᱸᱵᱚ ᱢᱮᱛᱟᱜ ᱠᱟᱱᱟ᱾ ᱛᱚ ᱚᱱᱟᱜᱮ ᱦᱩᱭᱩᱜ ᱠᱟᱱᱟ ᱥᱟᱹᱜᱟᱹᱲ ᱜᱟᱹᱱᱟᱹᱴ ᱠᱚᱫᱚ᱾ ᱛᱚ ᱥᱮ ᱡᱟᱦᱟᱸ ᱫᱚᱲᱚ ᱫᱚ, ᱫᱚᱲᱚ ᱠᱚ, ᱢᱟᱱᱮ ᱱᱚᱰᱮ ᱡᱩᱫᱤ ᱢᱮᱱ ᱜᱟᱱᱚᱜᱼᱟ ᱱᱚᱣᱟ ᱟᱹᱭᱟᱹᱛ ᱨᱮ, ᱚᱱᱟ ᱫᱚ ᱱᱚᱝᱠᱟᱱᱟᱜ, ᱡᱮᱢᱚᱱ ᱦᱚᱲ ᱠᱚ ᱚᱲᱟᱜ ᱛᱮᱠᱚ ᱨᱩᱣᱟᱹᱲ ᱠᱟᱱᱟ᱾ ᱛᱟᱦᱞᱮ ᱱᱚᱰᱮ ᱢᱩᱛᱟᱹᱱ ᱦᱚᱲ ᱠᱚ, ᱱᱚᱣᱟ ᱫᱚ ᱠᱟᱱᱟ ᱢᱩᱛᱟᱹᱱ, ᱟᱨ ᱨᱩᱣᱟᱹᱲ ᱠᱟᱱᱟ, ᱱᱚᱣᱟ ᱫᱚ ᱠᱟᱱᱟ ᱠᱟᱱᱣᱟ᱾ ᱛᱟᱦᱞᱮ ᱱᱚᱰᱮ ᱥᱟᱹᱜᱟᱹᱲ ᱜᱟᱹᱱᱟᱹᱴ ᱫᱚ ᱚᱠᱟᱴᱟᱜ ᱦᱩᱭᱱᱟ? ᱡᱟᱦᱟᱸ ᱫᱚ ᱚᱲᱟᱜ ᱛᱮᱠᱚ, ᱚᱲᱟᱜ ᱛᱮᱠᱚ, ᱱᱚᱜᱼᱚ ᱱᱚᱝᱠᱟᱱᱟᱜ ᱡᱟᱦᱟᱸ ᱵᱟᱨᱭᱟ ᱟᱹᱲᱟᱹ ᱛᱮ, ᱚᱲᱟᱜ ᱛᱮᱠᱚ, ᱚᱲᱟᱜ ᱛᱮᱠᱚ, ᱱᱚᱜᱼᱚ ᱱᱚᱣᱟ ᱵᱟᱨᱭᱟ ᱟᱹᱲᱟᱹ ᱛᱮ ᱢᱤᱫᱴᱟᱝ ᱥᱟᱹᱜᱟᱹᱲ ᱜᱟᱹᱱᱟᱹᱴ ᱦᱩᱭᱩᱜ ᱠᱟᱱᱟ, ᱥᱮ ᱱᱚᱣᱟ ᱜᱮ ᱫᱚᱲᱚ ᱢᱮᱱᱛᱮ ᱦᱚᱸ ᱵᱚ ᱢᱮᱛᱟᱜ ᱠᱟᱱᱟ᱾ ᱫᱚᱲᱚ ᱥᱮ ᱥᱟᱹᱜᱟᱹᱲ ᱜᱟᱹᱱᱟᱹᱴ, ᱢᱟᱱᱮ ᱱᱚᱣᱟ ᱢᱩᱛᱟᱹᱱ ᱟᱨ ᱠᱟᱱᱣᱟᱭ ᱱᱚᱣᱟᱭ ᱥᱟᱸᱜᱟᱲ ᱟᱠᱟᱫ ᱠᱤᱱᱟᱹ᱾ ᱱᱚᱣᱟ ᱜᱮ ᱠᱟᱱᱟ ᱱᱚᱣᱟ ᱥᱟᱹᱜᱟᱹᱲ ᱨᱮᱭᱟᱜ ᱠᱟᱛᱷᱟ ᱫᱚ᱾ ᱟᱫᱚ ᱛᱟᱦᱞᱮ ᱱᱚᱰᱮ ᱢᱮᱱ ᱫᱚ ᱱᱚᱣᱟ ᱟᱹᱭᱟᱹᱛ ᱨᱮᱫᱚ ᱥᱟᱹᱜᱟᱹᱭ ᱨᱮᱭᱟᱜ ᱞᱟᱹᱠᱛᱤ ᱫᱚ ᱵᱟᱹᱱᱩᱜᱼᱟ, ᱢᱮᱱᱠᱷᱟᱱ ᱱᱚᱰᱮ ᱫᱚ ᱥᱟᱹᱜᱟᱹᱲ ᱨᱮᱭᱟᱜ ᱞᱟᱹᱠᱛᱤ ᱜᱮ ᱢᱮᱱᱟᱜᱼᱟ᱾ ᱟᱫᱚ ᱥᱟᱹᱜᱟᱹᱲ ᱫᱚ, ᱱᱚᱜᱼᱚ ᱱᱚᱣᱟ ᱥᱟᱹᱜᱟᱹᱲ ᱫᱚ ᱱᱚᱜᱼᱚ ᱱᱚᱣᱟ ᱥᱟᱹᱜᱟᱹᱲ ᱫᱚ ᱢᱚᱬᱮ ᱛᱷᱚᱠ ᱨᱮ ᱦᱟᱹᱴᱤᱧ ᱢᱮᱱᱟᱜᱼᱟ᱾ ᱥᱟᱹᱜᱟᱹᱲ ᱫᱚ ᱢᱚᱬᱮ ᱛᱷᱚᱠ ᱨᱮ ᱦᱟᱹᱴᱤᱧ ᱢᱮᱱᱟᱜᱼᱟ᱾ ᱦᱟᱹᱴᱤᱧ ᱢᱮᱱᱟᱜᱼᱟ᱾ ᱢᱚᱬᱮ ᱛᱷᱚᱠ ᱨᱮ ᱦᱟᱹᱴᱤᱧ ᱢᱮᱱᱟᱜᱼᱟ᱾ ᱚᱱᱟ ᱫᱚ ᱪᱮᱫ ᱪᱮᱫ? ᱚᱱᱟ ᱫᱚ ᱦᱩᱭᱩᱜ ᱠᱟᱱᱟ, ᱢᱤᱫ ᱨᱮᱫᱚ ᱢᱮᱱᱟᱜᱼᱟ ᱡᱚᱛᱚᱥ, ᱡᱚᱛᱚᱥ᱾ ᱢᱤᱫ ᱨᱮᱫᱚ ᱢᱮᱱᱟᱜᱼᱟ ᱡᱚᱛᱚᱥ, ᱵᱟᱨ ᱨᱮᱫᱚ ᱢᱮᱱᱟᱜᱼᱟ ᱥᱟᱛᱟᱯ, ᱥᱟᱛᱟᱯ᱾ ᱵᱟᱨ ᱨᱮᱫᱚ ᱢᱮᱱᱟᱜᱼᱟ ᱥᱟᱛᱟᱯ᱾ ᱯᱮ ᱨᱮᱫᱚ ᱢᱮᱱᱟᱜᱼᱟ ᱪᱟᱛᱟᱞ, ᱪᱟᱛᱟᱞ᱾ 4 ᱨᱮᱫᱚ ᱢᱮᱱᱟᱜᱼᱟ, ᱴᱷᱟᱛᱟᱣ᱾ ᱴᱷᱟᱛᱟᱣ᱾ 4 ᱨᱮᱫᱚ ᱢᱮᱱᱟᱜᱼᱟ ᱴᱷᱟᱛᱟᱣ, ᱟᱨ 5 ᱨᱮ, ᱟᱨ 5 ᱨᱮᱫᱚ ᱢᱮᱱᱟᱜᱼᱟ ᱦᱟᱛᱟᱢ᱾ ᱦᱟᱛᱟᱢ᱾ ᱱᱚᱜᱼᱚ ᱱᱚᱣᱟ ᱢᱚᱬᱮ ᱜᱚᱴᱟᱝ ᱛᱷᱚᱠ ᱨᱮ ᱦᱟᱹᱴᱤᱧ ᱟᱠᱟᱱᱟ᱾ ᱟᱫᱚ ᱱᱚᱰᱮ ᱢᱮᱱ ᱜᱟᱱᱚᱜᱼᱟ, ᱱᱚᱜᱼᱚ ᱱᱚᱣᱟ ᱢᱚᱬᱮ ᱜᱚᱴᱟᱝ ᱛᱷᱚᱠ ᱨᱮ ᱡᱟᱦᱟᱸ ᱠᱚ ᱦᱟᱹᱴᱤᱧ ᱟᱠᱟᱱ, ᱚᱱᱟ ᱠᱚ ᱥᱟᱹᱸᱜᱟᱹᱲ, ᱱᱚᱣᱟ ᱠᱚᱫᱚ, ᱱᱚᱣᱟ ᱥᱟᱹᱸᱜᱟᱹᱲ ᱠᱚ ᱜᱮᱛᱚ ᱱᱚᱰᱮ ᱢᱚᱬᱮ ᱜᱚᱴᱟᱝ ᱛᱷᱚᱠ ᱨᱮ ᱦᱟᱹᱴᱤᱧ ᱟᱠᱟᱱᱟ᱾ ᱟᱫᱚ ᱱᱚᱜᱼᱚ ᱱᱚᱣᱟ ᱢᱤᱢᱤᱫᱴᱟᱝ ᱥᱟᱹᱸᱜᱟᱹᱲ ᱨᱮᱭᱟᱜ ᱠᱟᱹᱢᱤ ᱟᱨ ᱩᱱᱠᱩᱣᱟᱜ ᱜᱟᱹᱱᱟᱹᱴ, ᱚᱱᱟ ᱠᱚᱫᱚ ᱦᱩᱭᱩᱜ ᱠᱟᱱᱟ ᱱᱚᱜᱼᱚ ᱱᱚᱣᱟ ᱠᱚᱜᱮ, ᱡᱟᱦᱟᱸ ᱫᱚ ᱡᱚᱛᱚᱥ, ᱥᱟᱛᱟᱯ, ᱪᱟᱛᱟᱞ, ᱛᱷᱟᱛᱟᱣ ᱟᱨ ᱦᱟᱛᱟᱢ᱾ ᱱᱚᱜᱼᱚ ᱱᱚᱣᱟ ᱠᱚ ᱢᱚᱬᱮ ᱜᱚᱴᱟᱝ ᱦᱩᱭᱩᱜ ᱠᱟᱱᱟ ᱱᱚᱣᱟ ᱥᱟᱹᱸᱜᱟᱹᱲ ᱜᱟᱹᱱᱟᱹᱴ ᱠᱚᱫᱚ᱾ ᱟᱫᱚ ᱛᱟᱦᱚᱞᱮ ᱱᱚᱰᱮ ᱛᱤᱦᱤᱧ ᱫᱚ ᱱᱚᱜᱼᱚ ᱱᱚᱣᱟ ᱯᱳᱭᱞᱳ ᱡᱟᱦᱟᱸ ᱡᱚᱛᱚᱥ ᱥᱟᱹᱸᱜᱟᱹᱲ ᱜᱟᱹᱱᱟᱹᱴ ᱠᱟᱱᱟ, ᱚᱱᱟ ᱨᱮᱭᱟᱜ ᱜᱮ ᱪᱟᱨᱪᱟᱭ ᱦᱩᱭᱩᱜ ᱠᱟᱱᱟ᱾ ᱛᱚ ᱱᱚᱰᱮ ᱡᱟᱦᱟᱸ ᱫᱚ ᱟᱹᱭᱟᱹᱛ ᱨᱮ, ᱱᱚᱰᱮ ᱢᱤᱫ ᱟᱹᱭᱟᱹᱛ ᱨᱮ ᱡᱟᱦᱟᱸ ᱢᱮᱱᱟᱜᱼᱟ ᱡᱮ ᱦᱚᱲ ᱠᱚ ᱚᱲᱟᱜ ᱛᱮᱠᱚ ᱨᱩᱣᱟᱹᱲ ᱠᱟᱱᱟ᱾ ᱛᱟᱦᱚᱞᱮ ᱪᱮᱫ ᱢᱮᱱ ᱦᱩᱭᱱᱟ ᱱᱚᱰᱮ? ᱥᱟᱹᱸᱜᱟᱹᱲ ᱜᱟᱹᱱᱟᱹᱴ ᱨᱮᱭᱟᱜ ᱠᱟᱛᱷᱟ᱾ ᱟᱫᱚ ᱱᱚᱰᱮ ᱛᱟᱦᱚᱞᱮ ᱱᱚᱣᱟ ᱢᱩᱛᱟᱹᱱ, ᱢᱩᱛᱟᱹᱱ ᱫᱚ ᱪᱮᱫ ᱠᱟᱱᱟ? ᱦᱚᱲ ᱠᱚ᱾ ᱱᱚᱣᱟ ᱦᱚᱲ ᱠᱚ ᱦᱟᱹᱵᱤᱡ ᱫᱚ ᱢᱩᱛᱟᱹᱱ ᱠᱟᱱᱟ᱾ ᱟᱨ ᱨᱩᱣᱟᱹᱲ ᱠᱟᱱᱟ, ᱱᱚᱣᱟ ᱫᱚ ᱠᱟᱱᱟ ᱠᱟᱱᱣᱟ᱾ ᱛᱟᱦᱚᱞᱮ ᱱᱚᱰᱮ ᱚᱠᱟ ᱜᱟᱹᱱᱟᱹᱴ ᱛᱮᱭ ᱱᱚᱣᱟᱭ ᱥᱟᱸᱜᱟᱲ ᱟᱠᱟᱫᱟ? ᱚᱲᱟᱜ ᱛᱮᱠᱚ᱾ ᱟᱨ ᱱᱚᱰᱮ ᱢᱮᱱᱫᱚ ᱱᱚᱣᱟ ᱡᱚᱛᱚᱥ ᱫᱚ ᱦᱩᱭᱩᱜ ᱠᱟᱱᱟ, ᱱᱚᱣᱟ ᱡᱟᱦᱟᱸ ᱢᱩᱛᱟᱹᱱ ᱟᱭᱟᱜ ᱠᱟᱹᱢᱤ ᱡᱟᱦᱟᱸ ᱡᱚᱥᱟ, ᱡᱟᱦᱟᱸ ᱪᱮᱛᱟᱱ ᱨᱮᱭ ᱡᱚᱥᱟ, ᱢᱮᱱᱫᱚ ᱡᱟᱦᱟᱸᱭ ᱡᱚᱥᱟ ᱫᱚ ᱴᱷᱤᱠ ᱵᱟᱝᱟ, ᱡᱟᱦᱟᱸ ᱪᱮᱛᱟᱱ ᱨᱮᱭ ᱡᱚᱥᱟ, ᱚᱱᱟ ᱜᱮ ᱦᱩᱭᱩᱜ ᱠᱟᱱᱟ ᱡᱚᱛᱚᱥ ᱜᱟᱹᱱᱟᱹᱴ ᱫᱚ᱾ ᱚᱱᱟ ᱜᱮ ᱦᱩᱭᱩᱜ ᱠᱟᱱᱟ ᱡᱚᱛᱚᱥ ᱜᱟᱹᱱᱟᱹᱴ᱾ ᱟᱫᱚ ᱛᱟᱦᱞᱮ ᱱᱚᱰᱮ ᱢᱩᱛᱟᱹᱱ ᱚᱠᱟ ᱪᱮᱛᱟᱱ ᱨᱮᱭ ᱡᱚᱥ ᱮᱫᱟ? ᱚᱲᱟᱜ, ᱱᱚᱜᱼᱚ ᱱᱚᱣᱟ ᱚᱲᱟᱜ ᱪᱮᱛᱟᱱ ᱨᱮ, ᱚᱲᱟᱜ ᱛᱮᱠᱚ᱾ ᱚᱠᱟ, ᱱᱚᱜᱼᱚᱭ ᱡᱮ ᱠᱚ ᱨᱩᱣᱟᱹᱲ ᱠᱟᱱᱟ ᱦᱚᱲ ᱠᱚ, ᱦᱚᱲ ᱠᱚ ᱚᱠᱟ ᱨᱮᱠᱚ ᱨᱩᱣᱟᱹᱲ ᱠᱟᱱᱟ ᱥᱮ ᱚᱠᱟ ᱛᱮᱠᱚ ᱨᱩᱣᱟᱹᱲ ᱠᱟᱱᱟ? ᱚᱱᱟ ᱚᱲᱟᱜ ᱛᱮᱠᱚ ᱨᱩᱣᱟᱹᱲ ᱠᱟᱱᱟ᱾ ᱛᱟᱦᱞᱮ ᱱᱚᱜᱼᱚ ᱱᱚᱣᱟ ᱚᱲᱟᱜ, ᱱᱚᱜᱼᱚ ᱱᱚᱣᱟ ᱚᱲᱟᱜ ᱨᱮ ᱡᱚᱥ ᱟᱠᱟᱫᱟᱭ᱾ ᱟᱫᱚ ᱱᱚᱰᱮ ᱡᱚᱛᱚᱥ ᱨᱮᱭᱟᱜ ᱡᱟᱦᱟᱸ, ᱡᱚᱛᱚᱥ ᱨᱮᱭᱟᱜ ᱥᱟᱹᱜᱟᱹᱭ ᱜᱟᱹᱱᱟᱹᱴ ᱠᱚᱫᱚ ᱚᱠᱟ ᱠᱚ? ᱡᱚᱛᱚᱥ ᱨᱮᱭᱟᱜ ᱱᱚᱜᱼᱚ ᱱᱚᱣᱟ ᱡᱚᱛᱚᱥ ᱨᱮᱭᱟᱜ ᱥᱟᱹᱜᱟᱹᱭ ᱜᱟᱹᱱᱟᱹᱴ ᱠᱚ᱾ ᱥᱟᱹᱜᱟᱹᱭ ᱜᱟᱹᱱᱟᱹᱴ ᱠᱚ᱾ ᱥᱟᱹᱜᱟᱹᱭ ᱜᱟᱹᱱᱟᱹᱴ ᱠᱚ ᱫᱚ ᱪᱮᱫ? ᱱᱚᱰᱮ ᱥᱟᱹᱜᱟᱹᱭ ᱜᱟᱹᱱᱟᱹᱴ ᱠᱚᱫᱚ ᱱᱚᱝᱠᱟ, ᱛᱮ, ᱛᱮᱡ, ᱛᱮᱜ, ᱛᱮ, ᱛᱮᱡ, ᱛᱮᱜ, ᱛᱮᱱ, ᱱᱮ, ᱫᱷᱟᱹᱨᱤᱡ, ᱫᱷᱟᱹᱨᱤᱡ, ᱦᱟᱹᱵᱤᱡ᱾ ᱦᱟᱹᱵᱤᱡ, ᱱᱚᱜᱼᱚ ᱱᱚᱣᱟ ᱠᱚ ᱟᱹᱲᱟᱹ ᱥᱮ ᱜᱟᱹᱱᱟᱹᱴ ᱠᱚᱫᱚ ᱦᱩᱭᱩᱜ ᱠᱟᱱᱟ ᱡᱚᱛᱚᱥ ᱟᱹᱲᱟᱹ ᱥᱮ ᱜᱟᱹᱱᱟᱹᱴ᱾ ᱛᱚ ᱱᱚᱰᱮ, ᱛᱟᱦᱞᱮ ᱱᱚᱰᱮ ᱢᱮᱱ ᱜᱟᱱᱚᱜᱼᱟ, ᱚᱠᱟ ᱡᱚᱥ ᱛᱮ ᱱᱚᱰᱮ, ᱢᱟᱱᱮ ᱚᱠᱟ ᱢᱩᱛᱟᱹᱱ ᱚᱠᱟᱨᱮ ᱡᱚᱥ ᱠᱟᱛᱮᱫ ᱱᱚᱣᱟᱭ ᱠᱟᱹᱢᱤ ᱠᱟᱱᱟ, ᱚᱠᱟ ᱪᱮᱛᱟᱱ ᱨᱮ ᱡᱚᱥ ᱠᱟᱛᱮᱫ? ᱚᱲᱟᱜ ᱪᱮᱛᱟᱱ ᱨᱮ᱾ ᱢᱟᱱᱮ ᱦᱚᱲ ᱠᱚ ᱚᱲᱟᱜ ᱛᱮᱠᱚ ᱨᱩᱣᱟᱹᱲ ᱠᱟᱱᱟ᱾ ᱚᱠᱟ ᱛᱮᱠᱚ ᱨᱩᱣᱟᱹᱲ ᱠᱟᱱᱟ? ᱚᱲᱟᱜ ᱛᱮᱠᱚ᱾ ᱛᱟᱦᱞᱮ ᱱᱚᱜᱼᱚᱭ ᱡᱟᱦᱟᱸ ᱢᱮᱱ ᱫᱚ ᱱᱚᱰᱮ ᱪᱮᱫ ᱪᱮᱫ ᱱᱚᱣᱟ ᱡᱚᱛᱚᱥ ᱨᱮᱭᱟᱜ ᱜᱟᱹᱱᱟᱹᱴ ᱟᱹᱲᱟᱹ ᱠᱚ ᱠᱟᱱᱟ? ᱛᱮ, ᱛᱮᱡ, ᱛᱮᱜ, ᱛᱮᱱ, ᱱᱮ, ᱫᱷᱟᱹᱨᱤᱡ, ᱦᱟᱹᱵᱤᱡ᱾ ᱛᱟᱦᱞᱮ ᱱᱚᱰᱮ ᱫᱚ ᱪᱮᱫ? ᱱᱚᱜᱼᱚᱭ ᱡᱮ ᱛᱮ, ᱱᱚᱜᱼᱚ ᱱᱚᱣᱟ ᱡᱚᱛᱚᱥ, ᱱᱚᱜᱼᱚ ᱱᱚᱰᱮ ᱡᱟᱦᱟᱸ ᱱᱚᱣᱟ ᱛᱮ ᱡᱚᱛᱚᱥ ᱛᱮ ᱱᱚᱣᱟᱭ ᱡᱚᱥ ᱟᱠᱟᱫᱟ, ᱱᱚᱣᱟ ᱚᱲᱟᱜ ᱮ ᱡᱚᱥ ᱟᱠᱟᱫᱟ ᱢᱩᱛᱟᱹᱱ ᱟᱭᱟᱜ ᱠᱟᱹᱢᱤ ᱞᱮᱠᱟᱛᱮ᱾ ᱱᱚᱣᱟ ᱜᱮ ᱠᱟᱱᱟ ᱱᱚᱣᱟ ᱡᱚᱛᱚᱥ ᱜᱟᱹᱱᱟᱹᱴ ᱟᱹᱲᱟᱹ ᱫᱚ᱾ ᱚᱱᱠᱟᱜᱮ ᱱᱚᱰᱮ ᱥᱮᱛᱟ ᱛᱩᱭᱩ ᱛᱮᱡ ᱮ ᱥᱟᱵ ᱠᱮᱫᱮᱭᱟ᱾ ᱛᱟᱦᱞᱮ ᱥᱮᱛᱟ ᱫᱚ ᱢᱩᱛᱟᱹᱱ ᱠᱟᱱᱟ, ᱥᱮᱛᱟ ᱫᱚ ᱢᱩᱛᱟᱹᱱ ᱠᱟᱱᱟ, ᱟᱨ ᱥᱟᱵ ᱠᱮᱫᱮᱭᱟ ᱱᱚᱣᱟ ᱫᱚ ᱠᱟᱱᱣᱟ ᱠᱟᱱᱟ᱾ ᱛᱟᱦᱞᱮ ᱱᱚᱰᱮ ᱚᱠᱚᱭ ᱪᱮᱛᱟᱱ ᱨᱮ ᱡᱚᱥ ᱠᱟᱛᱮᱫ? ᱛᱩᱭᱩ ᱪᱮᱛᱟᱱ ᱨᱮ ᱡᱚᱥ ᱠᱟᱛᱮᱫ᱾ ᱪᱮᱫ ᱞᱮᱠᱟ? ᱛᱩᱭᱩ ᱛᱮᱡ ᱮ ᱥᱟᱵ ᱠᱮᱫᱮᱭᱟ᱾ ᱛᱟᱦᱞᱮ ᱱᱚᱜᱼᱚ ᱱᱚᱣᱟ ᱛᱮᱡ ᱡᱚᱛᱚᱥ ᱜᱟᱹᱱᱟᱹᱴ ᱛᱮ ᱛᱩᱭᱩᱭ ᱡᱚᱥ ᱟᱠᱟᱫᱮᱭᱟ᱾ ᱛᱟᱦᱞᱮ ᱢᱩᱛᱟᱹᱱ ᱱᱚᱜᱼᱚ ᱱᱚᱣᱟ ᱛᱩᱭᱩ ᱪᱮᱛᱟᱱ ᱨᱮ ᱡᱚᱥ ᱠᱟᱛᱮᱫ ᱮ ᱠᱟᱹᱢᱤ ᱠᱟᱱᱟ᱾ ᱛᱚ ᱱᱚᱜᱼᱚ ᱱᱚᱣᱟ ᱜᱮ ᱦᱩᱭᱩᱜ ᱠᱟᱱᱟ ᱱᱚᱣᱟ ᱡᱚᱛᱚᱥ ᱜᱟᱹᱱᱟᱹᱴ ᱥᱮ ᱡᱚᱛᱚᱥ ᱥᱟᱹᱜᱟᱹᱭ ᱜᱟᱹᱱᱟᱹᱴ ᱫᱚ᱾ ᱱᱚᱜᱼᱚ ᱱᱚᱣᱟ ᱛᱮᱡ ᱟᱹᱲᱟᱹ ᱫᱚ ᱦᱩᱭᱩᱜ ᱠᱟᱱᱟ ᱡᱚᱛᱚᱥ ᱥᱟᱹᱜᱟᱹᱭ ᱜᱟᱹᱱᱟᱹᱴ᱾ ᱟᱨ ᱡᱚᱥ ᱟᱠᱟᱫᱟᱭ ᱚᱠᱟᱨᱮ, ᱚᱱᱟ ᱢᱟ ᱢᱮᱱ ᱦᱩᱭᱱᱟ ᱱᱚᱣᱟ ᱛᱩᱭᱩ᱾ ᱦᱮᱸ, ᱢᱩᱛᱟᱹᱱ ᱢᱟ ᱥᱮᱛᱟ᱾ ᱛᱟᱦᱞᱮ ᱢᱩᱛᱟᱹᱱ ᱨᱮᱱᱟᱜ ᱠᱟᱹᱢᱤ ᱡᱚᱥᱚᱜ ᱠᱟᱱᱟ ᱚᱠᱟᱨᱮ? ᱛᱩᱭᱩ ᱴᱷᱮᱱ᱾ ᱛᱩᱭᱩ ᱛᱮᱡ ᱮ ᱥᱟᱵ ᱠᱮᱫᱮᱭᱟ᱾ ᱱᱚᱜᱼᱚ ᱱᱚᱣᱟ ᱛᱮᱡ ᱠᱟᱛᱷᱟ ᱫᱚ ᱦᱩᱭᱩᱜ ᱠᱟᱱᱟ ᱡᱚᱛᱚᱥ ᱥᱟᱹᱜᱟᱹᱭ ᱜᱟᱹᱱᱟᱹᱴ᱾ ᱚᱱᱠᱟᱜᱮ ᱯᱮᱭᱟᱜ ᱨᱮ ᱪᱮᱫ ᱢᱮᱱᱟᱜᱼᱟ? ᱩᱱᱤ ᱤᱧ ᱛᱮᱡ ᱮ ᱢᱮᱛᱟᱫᱤᱧᱟᱹ᱾ ᱛᱟᱦᱞᱮ ᱱᱚᱰᱮ ᱫᱚ ᱩᱱᱤ, ᱩᱱᱤ ᱫᱚ ᱢᱩᱛᱟᱹᱱ ᱠᱟᱱᱟ, ᱟᱨ ᱢᱮᱛᱟᱫᱤᱧᱟᱹ ᱱᱚᱣᱟ ᱫᱚ ᱠᱟᱱᱟ ᱠᱟᱱᱣᱟ᱾ ᱛᱟᱦᱞᱮ ᱢᱩᱛᱟᱹᱱ ᱟᱭᱟᱜ ᱠᱟᱹᱢᱤ ᱚᱠᱚᱭ ᱡᱚᱥ ᱠᱟᱛᱮᱫ ᱮ ᱞᱟᱹᱭ ᱮᱫᱟ? ᱛᱟᱦᱞᱮ ᱤᱧ ᱡᱚᱥ ᱠᱟᱛᱮᱫ, ᱛᱟᱦᱞᱮ ᱤᱧᱮ ᱡᱚᱥ ᱟᱠᱟᱫᱟ᱾ ᱤᱧ ᱫᱚ ᱪᱮᱫ ᱛᱮᱭ ᱡᱚᱥ ᱟᱠᱟᱫᱟ? ᱱᱚᱣᱟ ᱛᱮᱡ, ᱛᱮᱡ ᱟᱹᱲᱟᱹ ᱛᱮᱭ ᱡᱚᱥ ᱟᱠᱟᱫᱟ᱾ ᱛᱟᱦᱞᱮ ᱱᱚᱰᱮ ᱪᱮᱫ ᱧᱮᱞᱚᱜ ᱠᱟᱱᱟ? ᱡᱚᱛᱚ ᱥᱟᱹᱜᱟᱹᱭ ᱜᱟᱹᱱᱟᱹᱴ ᱟᱹᱲᱟᱹ ᱫᱚ ᱛᱮ, ᱛᱮ, ᱛᱮᱡ, ᱛᱮᱡ ᱱᱚᱝᱠᱟᱱᱟᱜ ᱟᱹᱲᱟᱹ ᱠᱚᱛᱮ ᱵᱩᱡᱷᱟᱹᱜᱼᱟ ᱥᱮ ᱟᱹᱲᱟᱹ ᱠᱚ ᱠᱟᱱᱟ᱾ ᱛᱚ ᱛᱟᱦᱞᱮ ᱱᱚᱰᱮ ᱚᱱᱟ ᱞᱮᱠᱟᱛᱮ ᱛᱮᱡ ᱟᱹᱲᱟᱹ ᱛᱮ ᱤᱧ ᱪᱮᱛᱟᱱ ᱨᱮ ᱡᱚᱥ ᱠᱟᱛᱮᱫ ᱢᱩᱛᱟᱹᱱ ᱱᱚᱣᱟᱭ ᱠᱟᱹᱢᱤ ᱠᱟᱱᱟ᱾ ᱚᱱᱟᱛᱮ ᱱᱚᱣᱟ ᱛᱮᱡ ᱫᱚ ᱦᱩᱭᱩᱜ ᱠᱟᱱᱟ ᱡᱚᱛᱚᱥ ᱥᱟᱹᱜᱟᱹᱭ ᱜᱟᱹᱱᱟᱹᱴ ᱟᱹᱲᱟᱹ᱾ ᱱᱚᱰᱮ ᱯᱩᱱᱟᱜ ᱟᱹᱭᱟᱹᱛ ᱨᱮ ᱪᱮᱫ ᱢᱮᱱᱟᱜᱼᱟ? ᱜᱟᱹᱭ ᱠᱚ ᱟᱹᱭᱩᱵ ᱫᱷᱟᱹᱨᱤᱡ ᱠᱚ ᱟᱹᱛᱤᱧᱟ᱾ ᱛᱟᱦᱞᱮ ᱱᱚᱰᱮ ᱢᱩᱛᱟᱹᱱ ᱫᱚ ᱚᱠᱟ? ᱜᱟᱹᱭ ᱠᱚ᱾ ᱱᱚᱣᱟ ᱜᱟᱹᱭ ᱠᱚ ᱦᱩᱭᱩᱜ ᱠᱟᱱᱟ ᱢᱩᱛᱟᱹᱱ, ᱟᱨ ᱠᱟᱱᱣᱟ ᱫᱚ ᱦᱩᱭᱩᱜ ᱠᱟᱱᱟ ᱟᱹᱛᱤᱧᱟ᱾ ᱛᱟᱦᱞᱮ ᱱᱚᱣᱟ ᱢᱩᱛᱟᱹᱱ ᱚᱠᱟᱨᱮ ᱡᱚᱥ ᱠᱟᱛᱮᱫ? ᱱᱚᱣᱟ ᱟᱹᱭᱩᱵ, ᱟᱹᱭᱩᱵ ᱪᱮᱛᱟᱱ ᱨᱮ ᱡᱚᱥ ᱠᱟᱛᱮᱫ ᱮ ᱠᱟᱹᱢᱤ ᱠᱟᱱᱟ᱾ ᱱᱩᱠᱩ ᱜᱟᱹᱭ ᱠᱚ ᱱᱚᱣᱟ ᱟᱹᱭᱩᱵ ᱪᱮᱛᱟᱱ ᱨᱮ ᱡᱚᱥ ᱠᱟᱛᱮᱫ ᱠᱚ ᱠᱟᱹᱢᱤ ᱠᱟᱱᱟ ᱥᱮᱠᱚ ᱟᱹᱛᱤᱧ ᱠᱟᱱᱟ, ᱱᱚᱣᱟ ᱜᱮ ᱵᱩᱡᱷᱟᱹᱜ ᱠᱟᱱᱟ᱾ ᱛᱚ ᱱᱚᱰᱮ ᱡᱟᱦᱟᱸ ᱡᱚᱛᱚᱥ ᱥᱟᱹᱜᱟᱹᱭ ᱜᱟᱹᱱᱟᱹᱴ ᱫᱚ ᱚᱠᱟᱴᱟᱜ, ᱚᱱᱟ ᱜᱮ ᱵᱩᱡᱷᱟᱹᱣ ᱛᱮᱱᱟᱜ᱾ ᱱᱚᱰᱮ ᱛᱟᱦᱞᱮ ᱪᱮᱫ ᱠᱟᱱᱟ? ᱫᱷᱟᱹᱨᱤᱡ᱾ ᱱᱚᱜᱼᱚ ᱱᱟ ᱫᱷᱟᱹᱨᱤᱡ ᱟᱹᱲᱟᱹ ᱜᱮ ᱦᱩᱭᱩᱜ ᱠᱟᱱᱟ ᱡᱚᱛᱚᱥ ᱥᱟᱹᱜᱟᱹᱭ ᱜᱟᱹᱱᱟᱹᱴ ᱟᱹᱲᱟᱹ ᱫᱚ᱾ ᱚᱱᱠᱟᱜᱮ ᱢᱚᱬᱮᱭᱟᱜ ᱨᱮ ᱪᱮᱫ ᱢᱮᱱᱟᱜᱼᱟ? ᱡᱮ ᱚᱱᱟ ᱟᱹᱛᱩ ᱫᱷᱟᱹᱨᱤᱡ ᱫᱚ ᱰᱟᱦᱟᱨ ᱢᱮᱱᱟᱜᱼᱟ᱾ ᱛᱟᱦᱞᱮ ᱱᱚᱰᱮ ᱫᱚ ᱢᱮᱱ ᱜᱟᱱᱚᱜᱼᱟ ᱚᱱᱟ, ᱱᱚᱜᱼᱚ ᱱᱚᱣᱟ ᱚᱱᱟ ᱟᱹᱲᱟᱹ ᱜᱮ ᱱᱚᱰᱮ ᱫᱚ ᱢᱩᱛᱟᱹᱱ ᱢᱮᱱᱛᱮ ᱵᱩᱡᱷᱟᱹᱜ ᱠᱟᱱᱟ᱾ ᱟᱨ ᱱᱚᱰᱮ ᱫᱚ ᱱᱚᱜᱼᱚ ᱰᱟᱦᱟᱨ ᱢᱮᱱᱟᱜᱼᱟ, ᱱᱚᱣᱟ ᱠᱟᱱᱣᱟ ᱞᱮᱠᱟᱛᱮ ᱵᱩᱡᱷᱟᱹᱜ ᱠᱟᱱᱟ᱾ ᱮᱸᱰᱮᱠᱷᱟᱱ ᱱᱚᱰᱮ ᱫᱚ ᱚᱠᱟ ᱫᱷᱟᱹᱨᱤᱡ, ᱱᱚᱰᱮ ᱚᱠᱟ ᱪᱮᱛᱟᱱ ᱨᱮ ᱠᱟᱹᱢᱤᱜ ᱠᱟᱱᱟ, ᱚᱠᱟ ᱪᱮᱛᱟᱱ ᱨᱮ ᱡᱚᱥ ᱠᱟᱛᱮᱫ? ᱱᱚᱜᱼᱚ ᱱᱟ ᱟᱹᱛᱩ ᱪᱮᱛᱟᱱ ᱨᱮ ᱡᱚᱥ ᱠᱟᱛᱮᱫ ᱠᱟᱹᱢᱤᱜ ᱠᱟᱱᱟ᱾ ᱛᱟᱦᱞᱮ ᱚᱱᱟ ᱟᱹᱛᱩ ᱫᱷᱟᱹᱨᱤᱡ ᱫᱚ ᱰᱟᱦᱟᱨ ᱢᱮᱱᱟᱜᱼᱟ᱾ ᱛᱟᱦᱞᱮ ᱱᱚᱜᱼᱚᱭ ᱱᱟ ᱚᱠᱟ ᱫᱷᱟᱹᱨᱤᱡ? ᱟᱹᱛᱩ ᱫᱷᱟᱹᱨᱤᱡ, ᱚᱱᱟ ᱟᱹᱛᱩ ᱫᱷᱟᱹᱨᱤᱡ᱾ ᱛᱟᱦᱞᱮ ᱱᱚᱜᱼᱚ ᱱᱟ ᱫᱷᱟᱹᱨᱤᱡ, ᱱᱚᱜᱼᱚ ᱱᱟ ᱟᱹᱲᱟᱹ ᱫᱚ ᱠᱟᱱᱟ ᱡᱚᱛᱚ ᱥᱟᱹᱜᱟᱹᱭ ᱜᱟᱹᱱᱟᱹᱴ ᱟᱹᱲᱟᱹ᱾ ᱛᱚ ᱱᱚᱜᱼᱚ ᱱᱚᱝᱠᱟ ᱦᱩᱭᱩᱜᱼᱟ᱾ ᱟᱨᱦᱚᱸ ᱟᱭᱢᱟ ᱟᱭᱢᱟ ᱱᱚᱝᱠᱟᱱᱟᱜ ᱟᱹᱭᱟᱹᱛ ᱠᱚ ᱦᱩᱭᱩᱜᱼᱟ᱾ ᱛᱚ ᱛᱤᱦᱤᱧ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱱᱚᱣᱟ ᱵᱷᱤᱰᱤᱭᱳ ᱨᱮᱯᱮ ᱧᱮᱞ ᱠᱮᱫᱟ ᱥᱮᱯᱮ ᱟᱸᱡᱚᱢ ᱠᱮᱫᱟ᱾ ᱟᱨ ᱱᱚᱣᱟ ᱠᱚ ᱟᱯᱮ ᱥᱟᱱᱟᱢ ᱠᱚᱜᱮ ᱯᱮ ᱵᱩᱡᱷᱟᱹᱣ ᱠᱮᱫ ᱜᱮᱭᱟ᱾ ᱛᱚ ᱢᱟ ᱮᱱᱠᱷᱟᱱ ᱛᱤᱦᱤᱧ ᱫᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾